ᱜᱚᱢᱠᱮ, ᱡᱚᱦᱟᱨ ᱜᱮ᱾ ᱜᱚᱢᱠᱮ, ᱡᱚᱦᱟᱨ ᱜᱮ᱾ ᱟᱪᱪᱷᱟ ᱜᱚᱢᱠᱮ, ᱱᱤᱛᱚᱜ ᱫᱚ ᱟᱵᱚ ᱵᱚᱱ ᱧᱮᱞ ᱫᱟᱲᱮᱭᱟᱜᱼᱟ ᱡᱮ ᱥᱟᱱᱛᱟᱲᱤ ᱛᱮᱦᱚᱸ ᱚᱞᱚᱜ ᱯᱟᱲᱦᱟᱣ ᱪᱟᱹᱞᱩ ᱟᱠᱟᱱᱟ᱾ ᱦᱮᱸ ᱜᱚᱢᱠᱮ, ᱪᱟᱹᱞᱩ ᱟᱠᱟᱱᱟ᱾ ᱟᱫᱚ ᱟᱵᱚ ᱢᱟ ᱡᱟᱦᱟᱸ ᱵᱚᱱ ᱧᱮᱞᱮᱜᱼᱟ, ᱱᱚᱣᱟ ᱢᱟ ᱢᱤᱫᱴᱟᱝ ᱵᱷᱚᱸᱡᱽ ᱫᱤᱥᱚᱢ ᱠᱟᱱᱟ᱾ ᱵᱷᱚᱸᱡᱽ ᱫᱤᱥᱚᱢ ᱨᱮᱫᱚ ᱛᱤᱱᱟᱹᱜ ᱜᱟᱱ ᱞᱟᱦᱟ ᱟᱠᱟᱱᱟ, ᱚᱱᱟ ᱤᱫᱤ ᱠᱟᱛᱮ ᱠᱤᱪᱷᱩ ᱵᱤᱱ ᱞᱟᱹᱭᱟ? ᱡᱟᱦᱟᱸ ᱠᱷᱚᱱᱟᱜ ᱦᱟᱸᱜ ᱚᱞ ᱪᱤᱠᱤ ᱥᱤᱨᱡᱚᱱ ᱟᱠᱟᱱᱟ, ᱚᱸᱰᱮ ᱠᱷᱚᱱ ᱜᱮᱵᱚᱱ ᱮᱛᱚᱦᱚᱵ ᱞᱮᱜᱮ᱾ ᱵᱷᱚᱸᱡᱽ ᱫᱤᱥᱚᱢ ᱨᱮᱱᱟᱜ ᱵᱟᱹᱨᱤᱯᱟᱫᱟ ᱵᱟᱡᱟᱨ ᱨᱮ ᱵᱚᱱ ᱧᱮᱞ ᱞᱮᱠᱷᱟᱱ ᱫᱚ, ᱚᱸᱰᱮ ᱫᱚ MPC autonomous college ᱨᱮ ᱥᱟᱱᱛᱟᱲ ᱛᱮ ᱚᱞᱚᱜ ᱯᱟᱲᱦᱟᱣ ᱪᱟᱹᱞᱩᱜ ᱠᱟᱱᱟ᱾ ᱚᱱᱟ ᱥᱟᱶᱛᱮ MCM college ᱵᱟᱹᱨᱤᱯᱟᱫᱟ, ᱚᱸᱰᱮ ᱦᱚᱸ ᱥᱟᱱᱛᱟᱲᱤ ᱥᱚᱱᱚᱛ ᱛᱮ ᱯᱟᱲᱦᱟᱣ ᱪᱟᱹᱞᱩᱜ ᱠᱟᱱᱟ᱾ ᱥᱟᱶᱛᱮ ᱵᱟᱹᱨᱤᱯᱟᱫᱟ ᱨᱮᱜᱮ ᱵᱚᱱ ᱧᱮᱞ ᱞᱮᱠᱷᱟᱱ ᱫᱚ ᱢᱚᱦᱟᱨᱟᱡᱟ ᱥᱨᱤᱨᱟᱢ ᱪᱚᱸᱫᱽᱨᱚ ᱵᱷᱚᱸᱡᱽ ᱫᱮᱣ ᱤᱭᱩᱱᱤᱵᱷᱟᱨᱥᱤᱴᱤ ᱨᱮᱦᱚᱸ ᱚᱞᱚᱜ ᱯᱚᱲᱦᱚᱱ ᱪᱟᱹᱞᱩᱜ ᱠᱟᱱᱟ ᱥᱟᱱᱛᱟᱲ ᱛᱮᱜᱮ᱾ ᱚᱱᱠᱟᱜᱮ ᱟᱨᱦᱚᱸ RDS college ᱠᱩᱸᱰᱟᱵᱟᱭᱤ ᱨᱮᱦᱚᱸ ᱥᱟᱱᱛᱟᱲ ᱛᱮ ᱱᱤᱛᱚᱜ ᱚᱞᱚᱜ ᱯᱚᱲᱦᱚᱱ ᱪᱟᱹᱞᱩᱜ ᱠᱟᱱᱟ᱾ RDS college ᱫᱚ ᱱᱟᱦᱟᱜ ᱚᱠᱟᱨᱮ? ᱠᱩᱸᱰᱟᱵᱟᱭᱤ, ᱡᱟᱦᱟᱸ ᱩᱫᱽᱲᱟ ᱥᱮᱱ ᱦᱟᱸᱜ᱾ ᱟᱪᱪᱷᱟ᱾ ᱤᱱᱟᱹ ᱯᱚᱨᱮ ᱵᱚᱱ ᱧᱮᱞ ᱞᱮᱠᱷᱟᱱ ᱦᱟᱸᱜ ᱥᱩᱲᱤᱯᱟᱫᱟ ᱥᱮᱱ ᱦᱚᱸ, ᱥᱩᱲᱤᱯᱟᱫᱟ ᱰᱤᱜᱽᱨᱤ ᱠᱚᱞᱮᱡᱽ ᱨᱮ ᱚᱞᱚᱜ ᱯᱚᱲᱦᱚᱱ ᱪᱟᱹᱞᱩᱜ ᱠᱟᱱᱟ᱾ ᱥᱟᱶᱛᱮ ᱟᱵᱚ ᱱᱚᱲᱜᱚᱡᱟ ᱯᱤᱭᱚᱱ ᱠᱚᱞᱮᱡᱽ ᱱᱚᱲᱜᱚᱡᱟ ᱨᱮᱦᱚᱸ ᱟᱵᱚ ᱥᱟᱱᱛᱟᱲ ᱛᱮ ᱚᱞᱚᱜ ᱯᱚᱲᱦᱚᱱ ᱱᱤᱛᱚᱜ ᱪᱟᱹᱞᱩᱜ ᱠᱟᱱᱟ᱾ ᱪᱤᱛᱨᱚᱰᱟ ᱰᱤᱜᱽᱨᱤ ᱠᱚᱞᱮᱡᱽ ᱨᱮᱦᱚᱸ ᱱᱤᱛᱚᱜ ᱟᱵᱚ ᱥᱟᱱᱛᱟᱲᱤ ᱛᱮ ᱚᱞᱚᱜ ᱯᱚᱲᱦᱚᱱ ᱦᱚᱸ ᱪᱟᱹᱞᱩᱜ ᱠᱟᱱᱟ᱾ ᱤᱱᱟᱹ ᱯᱚᱨᱮ ᱵᱟᱞᱮᱥᱚᱨ ᱥᱮᱱ ᱵᱚᱱ ᱧᱮᱞ ᱞᱮᱠᱷᱟᱱ ᱫᱚ FM college Balasore ᱨᱮᱦᱚᱸ ᱚᱸᱰᱮ ᱥᱟᱱᱛᱟᱲᱤ ᱛᱮ ᱚᱞᱚᱜ ᱯᱚᱲᱦᱚᱱ ᱪᱟᱹᱞᱩᱜ ᱠᱟᱱᱟ᱾ ᱥᱟᱶᱛᱮ ᱯᱷᱚᱠᱤᱨ ᱢᱳᱦᱚᱱ ᱤᱭᱩᱱᱤᱵᱷᱟᱨᱥᱤᱴᱤ ᱡᱟᱦᱟᱸ ᱢᱮᱱᱟᱜᱼᱟ ᱵᱟᱞᱮᱥᱚᱨ ᱨᱮᱜᱮ, ᱚᱸᱰᱮ ᱦᱚᱸ ᱟᱵᱚ ᱥᱟᱱᱛᱟᱲᱤ ᱥᱟᱨᱴᱤᱯᱷᱤᱠᱮᱴ ᱠᱳᱨᱥ ᱪᱟᱹᱞᱩᱜ ᱠᱟᱱᱟ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱢᱟᱹᱱ ᱜᱚᱬᱮᱥ ᱴᱩᱰᱩ᱾ ᱟᱹᱞᱤᱧ ᱫᱚ ᱱᱤᱛᱚᱜ ᱥᱟᱱᱛᱟᱲᱤ ᱛᱷᱚᱱᱚᱛ ᱢᱚᱦᱟᱨᱟᱡᱟ ᱥᱨᱤᱨᱟᱢ ᱪᱚᱸᱫᱽᱨᱚ ᱵᱷᱚᱸᱡᱽ ᱫᱮᱣ ᱤᱭᱩᱱᱤᱵᱷᱟᱨᱥᱤᱴᱤ ᱨᱮ ᱢᱮᱱᱟᱜ ᱟᱠᱟᱫᱼᱟ᱾ ᱚᱸᱰᱮ ᱜᱮ ᱥᱟᱱᱛᱟᱲᱤ PG second year ᱠᱟᱱᱟᱞᱤᱧ᱾